ᱠᱟᱹᱯᱤ ᱵᱩᱨᱩ ᱰᱟᱸᱰᱵᱩᱥ ᱤᱪᱟᱹᱜ ᱜᱷᱩᱴᱩ ᱨᱮᱱᱟᱝ ᱨᱩᱝᱴᱟ ᱯᱞᱟᱱᱴ ᱢᱟᱢᱞᱟ ᱱᱤᱛᱚᱝ ᱟᱨᱦᱚᱸ ᱱᱟᱣᱟ ᱵᱷᱮᱜᱟᱨ ᱢᱳᱲ ᱧᱮᱞ ᱧᱟᱢ ᱟᱠᱟᱱᱟ᱾ ᱪᱟᱞᱟᱣᱮᱱ 2 ᱛᱟᱹᱨᱤᱠᱷ ᱦᱤᱞᱚᱜ ᱡᱟᱦᱟᱸ ᱜᱨᱟᱢ ᱥᱚᱵᱷᱟ ᱨᱮ ᱜᱚᱱᱰᱚᱜᱚᱞ ᱛᱟᱭᱚᱢ ᱟᱨ ᱱᱩᱠᱩᱣᱟᱜ ᱧᱩᱛᱩᱢ ᱨᱮ FIR ᱦᱩᱭᱮᱱ ᱛᱟᱭᱚᱢ, 6 ᱛᱟᱹᱨᱤᱠᱷ ᱦᱤᱞᱚᱜ ᱢᱤᱫᱴᱟᱝ ᱟᱨᱦᱚᱸ ᱰᱟᱸᱰᱵᱩᱥ ᱟᱹᱛᱩ ᱨᱮ ᱵᱤᱨᱟᱴ ᱢᱟᱨᱟᱝ ᱜᱨᱟᱢ ᱥᱚᱵᱷᱟ ᱧᱮᱞ ᱧᱟᱢ ᱞᱮᱱᱟ᱾ ᱡᱟᱦᱟᱸ ᱞᱮᱠᱟ ᱟᱵᱚ ᱵᱚ ᱵᱟᱰᱟᱭ ᱞᱮᱫ ᱜᱮᱭᱟ ᱫᱚ, ᱪᱟᱞᱟᱣᱮᱱ 2 ᱛᱟᱹᱨᱤᱠᱷ ᱦᱤᱞᱚᱜ ᱚᱱᱟ ᱜᱨᱟᱢ ᱥᱚᱵᱷᱟ ᱨᱮ ᱡᱳᱨᱫᱟᱨ ᱜᱚᱱᱰᱚᱜᱚᱞ ᱧᱮᱞ ᱧᱟᱢ ᱞᱮᱱᱟ᱾ ᱚᱱᱟ ᱜᱚᱱᱰᱚᱜᱚᱞ ᱨᱮ ᱡᱟᱦᱟᱸ ᱫᱚ ᱢᱚᱫᱷᱩ ᱢᱩᱨᱢᱩ ᱟᱨ ᱟᱡ ᱨᱤᱱ ᱦᱚᱯᱚᱱ ᱮᱨᱟ ᱡᱟᱦᱟᱸ ᱚᱵᱷᱤᱡᱳᱜᱽ ᱠᱤᱱ ᱟᱹᱜᱩ ᱞᱮᱜᱼᱟ, ᱚᱱᱟ ᱚᱵᱷᱤᱡᱳᱜᱽ ᱟᱫᱷᱟᱨ ᱛᱮᱜᱮ FIR register ᱠᱟᱛᱮ 307 ᱞᱮᱠᱟᱱ ᱫᱚᱯᱷᱟ ᱞᱟᱜᱟᱣ ᱟᱠᱟᱱᱟ ᱢᱮᱱᱛᱮ ᱵᱟᱲᱟᱭᱚᱜ ᱠᱟᱱᱟ᱾ ᱢᱮᱱᱠᱷᱟᱱ ᱱᱤᱛ ᱵᱷᱳᱨ ᱦᱚᱸ ᱢᱤᱫ ᱦᱚᱲ ᱜᱟᱱ ᱵᱟᱝ ᱠᱚ ᱟᱨᱮᱥᱴ ᱟᱠᱟᱱᱟ᱾ ᱱᱩᱠᱩ ᱦᱚᱸ 3 ᱛᱟᱹᱨᱤᱠᱷ ᱦᱤᱞᱚᱜ ᱨᱟᱭᱨᱚᱝᱯᱩᱨ ᱴᱟᱣᱩᱱ ᱛᱷᱟᱱᱟ ᱥᱮᱱ ᱠᱟᱛᱮ ᱢᱤᱫᱴᱟᱝ ᱞᱤᱠᱷᱤᱛ FIR ᱠᱚ ᱮᱢ ᱞᱮᱜᱼᱟ, ᱢᱮᱱᱠᱷᱟᱱ ᱱᱩᱠᱩᱣᱟᱜ FIR ᱫᱚ ᱵᱟᱝ ᱮ ᱜᱨᱚᱦᱚᱬ ᱞᱮᱜᱼᱟ᱾ ᱜᱨᱚᱦᱚᱬ ᱠᱟᱛᱮ ᱮ ᱫᱚᱦᱚ ᱜᱤᱰᱤ ᱠᱟᱫᱟ, ᱢᱮᱱᱠᱷᱟᱱ ᱨᱮᱡᱤᱥᱴᱚᱨ ᱫᱚ ᱵᱟᱝ ᱮ ᱨᱮᱡᱤᱥᱴᱚᱨ ᱞᱮᱜᱼᱟ᱾ ᱢᱮᱱᱫᱚ ᱱᱩᱠᱩ ᱦᱚᱸ ᱩᱱ ᱜᱷᱟᱹᱲᱤᱡ ᱠᱚ ᱚᱵᱷᱤᱡᱳᱜᱽ ᱞᱮᱜᱼᱟ ᱫᱚ ᱟᱞᱮ ᱪᱮᱛᱟᱱ ᱨᱮᱦᱚᱸ ᱫᱟᱞ ᱛᱚᱞ, ᱴᱷᱮᱞᱟ ᱯᱮᱞᱟ ᱥᱟᱶᱛᱮ ᱟᱹᱰᱤ ᱟᱭᱢᱟ ᱦᱟᱨᱠᱟᱛ ᱦᱩᱭ ᱟᱠᱟᱱᱟ ᱢᱮᱱᱛᱮ ᱠᱚ ᱚᱞ ᱞᱮᱜᱼᱟ᱾ ᱟᱨᱦᱚᱸ ᱡᱟᱦᱟᱸ ᱫᱚ 6 ᱛᱟᱹᱨᱤᱠᱷ, ᱢᱮᱱᱫᱚ ᱦᱚᱞᱟ ᱵᱟᱝ ᱢᱟᱦᱫᱮᱨ ᱦᱤᱞᱚᱜ ᱰᱟᱸᱰᱵᱩᱥ ᱟᱹᱛᱩ ᱨᱮ ᱢᱤᱫᱴᱟᱝ ᱟᱹᱰᱤ ᱢᱟᱨᱟᱝ ᱜᱨᱟᱢ ᱥᱚᱵᱷᱟ ᱪᱮ ᱟᱹᱛᱩ ᱫᱩᱯᱩᱲᱩᱵ ᱧᱮᱞ ᱧᱟᱢ ᱞᱮᱱᱟ, ᱡᱟᱦᱟᱸ ᱨᱮᱫᱚ ᱚᱱᱟ ᱯᱟᱱᱯᱚᱥᱤ ᱯᱚᱧᱪᱟᱭᱮᱛ ᱨᱤᱱ ᱥᱟᱱᱟᱢ ᱟᱹᱛᱩ ᱠᱷᱚᱱ ᱦᱚᱲ ᱠᱚ ᱦᱮᱡ ᱥᱮᱴᱮᱨ ᱞᱮᱱᱟ᱾ ᱚᱱᱟ ᱫᱩᱯᱩᱲᱩᱵ ᱨᱮ ᱱᱚᱣᱟ ᱜᱮ ᱨᱮᱡᱩᱞᱮᱥᱚᱱ ᱠᱚ ᱯᱟᱨᱤᱛ ᱠᱮᱜᱼᱟ ᱫᱚ ᱱᱚᱰᱮ ᱨᱩᱝᱴᱟ ᱯᱞᱟᱱᱴ ᱵᱟᱝᱞᱮ ᱦᱩᱭ ᱦᱚᱪᱚᱣᱟᱜᱼᱟ, ᱡᱟᱦᱟᱸ ᱨᱮᱫᱚ ᱱᱤᱛᱚᱜ ᱨᱤᱱ ᱥᱤᱴᱤᱝ ᱥᱚᱨᱯᱚᱧᱪ ᱦᱚᱸᱭ ᱦᱮᱡ ᱥᱮᱴᱮᱨ ᱞᱮᱱᱟ᱾ ᱱᱚᱣᱟ ᱨᱩᱝᱴᱟ ᱯᱞᱟᱱᱴ ᱤᱫᱤ ᱠᱟᱛᱮ ᱱᱚᱣᱟ ᱠᱟᱹᱯᱤ ᱵᱩᱨᱩ ᱪᱮᱛᱟᱱ ᱨᱮ ᱪᱮ ᱱᱚᱣᱟ ᱮᱨᱤᱭᱟ ᱨᱮ ᱪᱮ ᱜᱩᱸᱰᱩᱨᱤᱭᱟᱹ ᱥᱚᱦᱤᱫ ᱡᱟᱜᱟ ᱨᱮ ᱚᱠᱟ ᱞᱮᱠᱟᱱ ᱯᱨᱚᱵᱷᱟᱵᱽ ᱠᱚ, ᱚᱠᱟ ᱞᱮᱠᱟᱱ ᱵᱟᱹᱲᱤᱡ ᱠᱚ ᱱᱚᱰᱮ ᱵᱟᱡᱟᱜᱼᱟ, ᱚᱱᱟᱜᱮ ᱞᱟᱹᱭᱮᱜᱼᱟᱭ ᱜᱩᱨᱩ ᱜᱚᱢᱠᱮ ᱡᱟᱭᱠᱚᱨᱟᱲ, ᱡᱟᱦᱟᱸ ᱫᱚ ᱨᱚᱜᱷᱩ ᱪᱚᱱᱤᱭᱟᱱ ᱢᱩᱨᱢᱩ ᱜᱚᱢᱠᱮ ᱛᱤᱠᱤᱱᱟᱜ ᱢᱤᱫ ᱵᱟᱨ ᱠᱟᱛᱷᱟ ᱵᱚ ᱟᱸᱡᱚᱢᱟ᱾ ᱥᱟᱹᱨᱤᱜᱮ ᱱᱚᱣᱟ ᱡᱮ ᱠᱟᱹᱯᱤ ᱵᱩᱨᱩ ᱢᱮᱱᱛᱮ ᱞᱤᱧ ᱢᱮᱱᱮᱜᱼᱟ, ᱱᱚᱰᱮ ᱫᱚ ᱢᱚᱬᱮ ᱜᱚᱴᱟᱝ ᱵᱩᱨᱩ ᱢᱮᱥᱟ ᱠᱟᱛᱮᱫ ᱜᱮ ᱱᱟᱦᱟᱜ ᱰᱟᱸᱰᱚ ᱵᱩᱨᱩ, ᱰᱟᱸᱰᱚ ᱵᱩᱨᱩ ᱠᱷᱚᱱ ᱜᱮ ᱱᱟᱦᱟᱜ ᱰᱟᱸᱰᱵᱩᱥ᱾ ᱱᱚᱰᱮ ᱨᱮᱱᱟᱜ ᱚᱥᱛᱤᱛᱣᱚ ᱫᱤᱥᱚᱢ ᱦᱚᱲ ᱠᱚ ᱵᱟᱰᱟᱭ ᱫᱟᱲᱮᱭᱟᱜ ᱢᱟ, ᱱᱚᱰᱮᱱ ᱠᱚ ᱵᱚᱸᱜᱟ ᱵᱩᱨᱩ ᱨᱮᱱᱟᱝ ᱠᱟᱹᱢᱤ ᱦᱚᱨᱟ ᱥᱟᱶᱛᱮ ᱡᱟᱦᱟᱸ ᱜᱩᱨᱩ ᱜᱚᱢᱠᱮ ᱚᱸᱰᱮ ᱠᱷᱚᱱᱮ ᱧᱟᱢ ᱚᱰᱚᱠ ᱟᱠᱟᱫ, ᱚᱱᱟ ᱨᱮᱱᱟᱜ ᱟᱥᱚᱞ ᱛᱚᱛᱛᱷᱚ ᱱᱤᱛᱚᱜᱟᱜ ᱥᱚᱢᱚᱭ ᱨᱮ ᱢᱟᱱᱮ ᱥᱴᱮᱴ ᱜᱚᱵᱷᱢᱮᱱᱴ ᱢᱤᱫᱴᱤᱡ ᱦᱮᱨᱤᱴᱮᱡᱽ ᱯᱞᱮᱥ ᱮ ᱪᱷᱟᱹᱴᱭᱟᱹᱨ ᱟᱠᱟᱫᱼᱟ, ᱚᱱᱟ ᱨᱮᱱᱟᱜ ᱤᱱᱯᱷᱨᱟᱥᱴᱨᱟᱠᱪᱟᱨ ᱰᱮᱵᱷᱞᱚᱯᱚᱜ ᱠᱟᱱ ᱨᱮᱦᱚᱸ, ᱦᱟᱯᱮᱱ ᱫᱤᱱ ᱨᱮ ᱚᱱᱟ ᱟᱵᱚᱭ ᱦᱮᱱᱰ ᱳᱵᱷᱟᱨ ᱫᱟᱲᱮᱭᱟᱵᱚᱱᱟᱭ ᱥᱮ ᱵᱟᱝᱟ, ᱪᱮᱫ ᱢᱤᱫᱴᱤᱡ ᱪᱷᱚᱲᱚᱱᱟ ᱠᱟᱱᱟ, ᱵᱟᱵᱚᱱ ᱞᱟᱹᱭ ᱠᱮ ᱠᱟᱱᱟ᱾ ᱟᱵᱚᱣᱟᱜ ᱢᱟ ᱟᱥᱚᱞ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱᱟᱜ ᱢᱤᱫᱴᱤᱡ ᱢᱩᱛᱩᱞ ᱠᱷᱩᱱᱴᱤ ᱛᱟᱦᱮᱸ ᱛᱩᱞᱩᱡ ᱱᱚᱝᱠᱟᱱᱟᱜ ᱢᱚᱦᱚᱛᱛᱚ ᱡᱟᱭᱜᱟ ᱱᱤᱛᱚᱜ ᱵᱷᱳᱨ ᱵᱟᱭ ᱧᱮᱞ ᱟᱠᱟᱫᱼᱟ, ᱵᱟᱭ ᱠᱚᱭᱚᱜᱮᱜᱼᱟ᱾ ᱟᱹᱞᱤᱧ ᱞᱤᱧ ᱟᱥᱟᱜᱼᱟ ᱡᱟᱦᱟᱸ ᱛᱤᱱᱟᱹᱜ ᱜᱮ ᱢᱟᱱᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱨᱟᱧᱪ ᱠᱚ ᱦᱩᱭᱩᱜ ᱪᱮ ᱵᱟᱝ ᱦᱮᱰ ᱚᱯᱷᱤᱥ ᱠᱚ ᱦᱩᱭᱩᱜ, ᱡᱚᱛᱚ ᱯᱚᱱᱚᱛ ᱨᱤᱱ ᱟᱨ ᱟᱭᱢᱟ ᱢᱟᱹᱡᱷᱤ ᱠᱚ ᱯᱟᱨᱜᱟᱱᱟ ᱴᱷᱮᱱ ᱜᱮ ᱟᱥᱟ ᱛᱟᱦᱮᱱᱟ ᱟᱯᱮ ᱠᱚᱣᱟᱜ ᱜᱚᱲᱚ ᱥᱚᱯᱚᱦᱚᱫ᱾ ᱡᱩᱫᱤ ᱦᱚᱲᱢᱚ ᱫᱟᱲᱮ, ᱠᱟᱹᱣᱰᱤ ᱫᱟᱲᱮ ᱟᱨ ᱫᱤᱥᱟᱹ ᱫᱟᱲᱮ ᱛᱟᱦᱮᱱᱟ, ᱱᱤᱦᱟᱹᱛᱤ ᱚᱱᱟ ᱢᱟᱱᱮ ᱵᱤᱯᱚᱫ ᱠᱷᱚᱱ ᱵᱚᱱ, ᱟᱯᱟᱛ ᱠᱷᱚᱱ ᱵᱚᱱ ᱵᱟᱧᱪᱟᱣ ᱫᱟᱲᱮᱭᱟᱜᱼᱟ ᱢᱮᱱᱛᱮ ᱟᱥᱟ ᱛᱟᱦᱮᱱᱟ᱾ ᱡᱚᱴᱟᱜ ᱢᱤᱫᱚᱜᱼᱟ ᱟᱨ ᱱᱚᱣᱟ ᱵᱟᱧᱪᱟᱣ ᱞᱟᱹᱜᱤᱫ ᱵᱚᱱ ᱪᱟᱦᱟᱣᱟ᱾ ᱪᱮᱫᱟᱜ ᱥᱮ ᱱᱚᱣᱟ ᱡᱟᱦᱟᱸ ᱡᱟᱭᱜᱟ ᱨᱮ ᱟᱵᱚ ᱵᱚᱱ ᱡᱟᱣᱨᱟᱜ ᱠᱟᱱᱟ, ᱱᱚᱣᱟ ᱫᱚ ᱤᱱᱠᱟᱹᱱ ᱢᱟᱱᱮ ᱞᱟᱭᱤᱴᱞᱤ ᱫᱚ ᱵᱟᱵᱚᱱ ᱦᱟᱛᱟᱣᱟ᱾ ᱱᱚᱣᱟ ᱡᱟᱦᱟᱸ ᱵᱩᱨᱩ ᱢᱮᱱᱟᱜᱼᱟ ᱱᱚᱰᱮ, ᱠᱟᱹᱯᱤ ᱵᱩᱨᱩ, ᱱᱚᱰᱮ ᱫᱚ, ᱱᱚᱰᱮ ᱢᱮᱱ ᱞᱟᱹᱞᱤᱧ ᱜᱩᱨᱩ ᱜᱚᱢᱠᱮ ᱚᱸᱰᱮᱱᱟᱜ ᱥᱟᱫᱷᱱᱟ ᱞᱮᱜᱼᱟ, ᱚᱸᱰᱮ ᱫᱷᱮᱭᱟᱱ ᱞᱮᱜᱼᱟ ᱢᱮᱱᱛᱮ ᱛᱮᱦᱮᱧ ᱟᱵᱚ ᱯᱟᱹᱨᱥᱤ ᱨᱮᱱᱟᱝ ᱢᱟᱱᱮ ᱨᱟᱦᱟ, ᱚᱱᱟ ᱠᱚ ᱵᱟᱰᱟᱭ ᱠᱟᱛᱮ ᱜᱮ ᱚᱞᱪᱤᱠᱤ ᱠᱤᱱ ᱡᱟᱱᱟᱢ ᱞᱮᱜᱼᱟ᱾ ᱱᱚᱰᱮᱱ ᱠᱚ ᱡᱟᱦᱟᱸ ᱠᱮᱴᱮᱡ ᱵᱚᱸᱜᱟ ᱢᱮᱱᱟᱜ ᱟᱠᱟᱫ ᱠᱚᱣᱟ, ᱚᱱᱟ ᱤᱫᱤ ᱠᱟᱛᱮ ᱟᱵᱚᱣᱟᱜ ᱞᱮ ᱞᱮᱸᱜᱮᱡ ᱫᱤᱥᱚᱢ ᱨᱮ ᱟᱵᱚ ᱵᱚᱱ ᱢᱟᱨᱥᱟᱞ ᱫᱟᱲᱮ, ᱢᱟᱱᱮ ᱚᱞᱪᱤᱠᱤ ᱛᱮ ᱵᱟᱝ ᱯᱟᱹᱨᱥᱤ ᱢᱟᱨᱥᱟᱞ ᱫᱟᱲᱮᱭᱟᱠᱟᱣᱫᱟ᱾ ᱟᱨ ᱱᱚᱣᱟ ᱞᱮᱠᱟᱱ ᱡᱟᱭᱜᱟ ᱨᱮ ᱡᱩᱫᱤ ᱱᱚᱜᱼᱚᱭ ᱦᱩᱰᱤᱧ ᱦᱩᱰᱤᱧ ᱢᱟᱱᱮ ᱤᱱᱰᱟᱥᱴᱨᱤ ᱡᱟᱦᱟᱸᱭ ᱯᱨᱟᱭᱵᱷᱮᱴ ᱠᱟᱱᱟᱭ, ᱡᱟᱦᱟᱸ ᱟᱡᱟᱜ ᱚᱱᱟ ᱵᱟᱝ ᱵᱟᱲᱟᱭ ᱠᱟᱛᱮ ᱮᱴᱟᱜ ᱡᱟᱭᱜᱟ ᱨᱮ ᱡᱟᱦᱟᱸ ᱦᱚᱲᱮ ᱵᱤᱥᱛᱷᱟᱯᱤᱛ ᱠᱟᱛᱮ ᱛᱤᱱᱟᱹᱜ ᱠᱚ ᱦᱚᱭᱨᱟᱱ ᱟᱠᱟᱱᱟ, ᱱᱚᱝᱠᱟᱱ ᱡᱟᱭᱜᱟ ᱟᱵᱚ ᱵᱚᱱ ᱟᱲᱟᱜᱟ, ᱵᱤᱞᱠᱩᱞ ᱠᱚᱫᱟᱯᱤ ᱵᱟᱝ ᱦᱩᱭ ᱫᱟᱲᱮᱭᱟᱜᱼᱟ᱾ ᱱᱚᱰᱮ ᱱᱚᱣᱟ ᱥᱟᱨᱟᱣᱩᱱᱰᱤᱝ ᱱᱚᱰᱮᱱ ᱠᱚ ᱡᱟᱦᱟᱸ ᱛᱤᱱᱟᱹᱜ ᱢᱮᱱᱟᱜ ᱞᱮᱭᱟ, ᱟᱞᱮ ᱫᱚ ᱱᱚᱰᱮ ᱴᱚᱯ ᱴᱩ ᱵᱚᱴᱚᱢ ᱱᱚᱣᱟ ᱞᱟᱹᱜᱤᱫ ᱛᱮ ᱜᱚᱵᱷᱢᱮᱱᱴᱟᱜ ᱡᱟᱦᱟᱸ ᱛᱟᱹᱨᱤᱠᱟ ᱢᱮᱱᱟᱜ ᱟᱠᱟᱫ, ᱟᱭᱤᱱ ᱠᱟᱹᱱᱩᱱ, ᱚᱱᱟ ᱯᱟᱸᱡᱟ ᱠᱟᱛᱮ ᱜᱮ ᱟᱞᱮ ᱥᱟᱢᱴᱟᱣ ᱞᱟᱹᱜᱤᱫ ᱞᱮ ᱪᱷᱩᱴᱟᱹᱜᱼᱟ᱾ ᱟᱨ ᱟᱯᱮ ᱫᱤᱥᱚᱢ ᱠᱚ ᱥᱟᱶᱛᱟ ᱨᱮᱱ ᱦᱚᱲ ᱜᱚᱲᱚ ᱫᱚᱞᱮ ᱠᱷᱚᱡᱚᱜ ᱜᱮᱭᱟ᱾ ᱟᱨ ᱱᱚᱣᱟ ᱞᱮᱠᱟᱜᱮ ᱱᱚᱣᱟ ᱥᱩᱨ ᱨᱮ ᱡᱟᱦᱟᱸ ᱢᱮᱱᱟᱜᱼᱟ ᱟᱵᱚᱣᱟᱜ ᱥᱟᱹᱦᱤᱫ ᱫᱤᱵᱚᱥ, ᱡᱟᱦᱟᱸ ᱵᱚᱱ ᱢᱟᱱᱟᱣᱮᱫ ᱜᱮᱭᱟ ᱥᱮᱨᱢᱟ ᱠᱮ ᱥᱮᱨᱢᱟ, ᱢᱟᱱᱮ ᱞᱤᱧ ᱢᱮᱱᱟ ᱜᱩᱸᱰᱨᱤᱭᱟᱹ ᱨᱮ, ᱱᱚᱰᱮᱱᱟᱜ ᱦᱚᱸ ᱟᱵᱚᱣᱟᱜ ᱤᱭᱩᱱᱤᱴᱤ ᱟᱞᱚ ᱡᱟᱱᱟᱢᱚᱜ ᱢᱮᱱᱛᱮ ᱱᱚᱝᱠᱟᱱᱟᱜ ᱟᱠᱚᱣᱟᱜ ᱡᱳᱡᱚᱱᱟ ᱪᱟᱹᱞᱩ ᱟᱠᱟᱱᱟ᱾ ᱟᱹᱞᱤᱧᱟᱜ ᱫᱚ ᱢᱟᱲᱟᱝ ᱯᱞᱟᱱᱤᱝ ᱛᱟᱦᱮᱸ ᱠᱟᱱᱟ ᱡᱮ ᱵᱟᱝ ᱱᱚᱰᱮᱱᱟᱜ ᱫᱚ ᱢᱟᱱᱮ ᱡᱟᱦᱟᱸ ᱜᱟᱰᱟ ᱢᱮᱱᱟᱜᱼᱟ, ᱜᱟᱰᱟ ᱢᱩᱰᱩ ᱢᱮᱱᱟᱜᱼᱟ, ᱱᱚᱣᱟ ᱡᱟᱦᱟᱸ ᱢᱟᱭᱟᱝ ᱞᱤᱸᱜᱤ ᱞᱮᱱᱟ, ᱚᱱᱟ ᱢᱟᱭᱟᱝ ᱞᱤᱸᱜᱤ ᱡᱟᱭᱜᱟ ᱨᱮᱫᱚ ᱟᱨᱦᱚᱸ ᱨᱤᱞᱟᱹᱢᱟᱞᱟ ᱜᱮ ᱫᱷᱟᱹᱨᱛᱤ ᱛᱟᱵᱚᱱ ᱧᱮᱞᱚᱜ ᱢᱟ ᱢᱮᱱᱛᱮ ᱵᱮᱨᱮᱡᱽ ᱞᱮᱠᱟᱱᱟᱜ ᱯᱞᱟᱱᱤᱝ ᱛᱟᱦᱮᱸ ᱠᱟᱱᱟ, ᱚᱸᱰᱮ ᱠᱷᱚᱱ ᱜᱮ ᱞᱤᱯᱷᱴ ᱤᱨᱤᱜᱮᱥᱚᱱ ᱠᱟᱛᱮ ᱟᱭᱢᱟ ᱟᱱᱟᱲᱜᱚ ᱡᱟᱭᱜᱟ ᱛᱟᱦᱮᱸ ᱠᱟᱱᱟ, ᱯᱮᱭᱟ ᱯᱩᱱᱭᱟᱹ ᱟᱹᱛᱩ ᱫᱚ ᱚᱱᱟ ᱫᱟᱜ ᱨᱮ ᱥᱟᱯᱞᱟᱭ ᱠᱟᱛᱮ ᱟᱵᱚᱣᱟᱜ ᱪᱟᱥᱵᱟᱥ ᱫᱚ ᱵᱷᱟᱹᱜᱤ ᱛᱮ ᱦᱩᱭ ᱠᱚᱜᱼᱟ, ᱜᱨᱤᱱ ᱞᱮᱱᱰ ᱞᱮᱠᱟ ᱜᱮ ᱛᱟᱦᱮᱸ ᱠᱚᱜᱼᱟ᱾ ᱮᱱᱠᱷᱟᱱ ᱛᱮᱦᱮᱧ ᱚᱱᱟ ᱟᱵᱚᱣᱟᱜ ᱠᱩᱠᱢᱩ ᱟᱞᱚ ᱥᱟᱠᱥᱮᱥᱚᱜ ᱞᱟᱹᱜᱤᱫ ᱛᱮ ᱟᱹᱰᱤᱜᱟᱱ ᱮᱴᱠᱮᱴᱚᱬᱮ ᱪᱷᱩᱴᱟᱹᱣ ᱠᱟᱱᱟ ᱠᱚ᱾ ᱱᱚᱣᱟ ᱥᱚᱞᱩᱥᱚᱱ ᱞᱟᱹᱜᱤᱫ ᱵᱚᱱ ᱪᱷᱩᱴᱟᱹᱣ ᱠᱟᱱᱟ ᱵᱚᱱ ᱱᱚᱣᱟ ᱜᱟᱞᱢᱟᱨᱟᱣ ᱢᱟᱫᱽᱫᱷᱚᱢ ᱛᱮ᱾ ᱱᱚᱣᱟ ᱰᱟᱸᱰᱵᱳᱥ ᱟᱹᱛᱩ ᱨᱮᱱᱟᱝ ᱟᱹᱛᱩ ᱫᱩᱯᱲᱩᱵ ᱨᱮ, ᱡᱟᱦᱟᱸ ᱨᱮᱫᱚ ᱚᱱᱟ ᱯᱚᱧᱪᱟᱭᱮᱛ ᱨᱤᱱ ᱟᱞᱟᱜᱽ ᱟᱞᱟᱜᱽ ᱟᱹᱛᱩ ᱠᱷᱚᱱ ᱠᱚ ᱦᱮᱡ ᱞᱮᱱ ᱦᱚᱲ ᱠᱚ ᱱᱚᱣᱟ ᱜᱮᱠᱚ ᱴᱷᱟᱹᱣᱠᱟᱹ ᱜᱚᱴᱟ ᱠᱮᱜᱼᱟ ᱟᱨ ᱨᱮᱡᱩᱞᱮᱥᱚᱱ ᱦᱚᱸᱠᱚ ᱵᱮᱱᱟᱣ ᱠᱮᱜᱼᱟ ᱫᱚ ᱱᱚᱰᱮ ᱨᱩᱝᱴᱟ ᱯᱞᱟᱱᱴ ᱫᱚ ᱵᱤᱞᱠᱩᱞ ᱜᱮ ᱵᱟᱝᱞᱮ ᱵᱮᱱᱟᱣ ᱦᱚᱪᱚᱣᱟᱜᱼᱟ᱾ ᱱᱚᱣᱟ ᱨᱩᱝᱴᱟ ᱯᱞᱟᱱᱴ ᱤᱫᱤ ᱠᱟᱛᱮ ᱦᱤᱡᱩᱜ ᱠᱟᱱ ᱥᱚᱢᱚᱭ ᱨᱮ ᱚᱠᱟ ᱞᱮᱠᱟᱱ ᱟᱯᱰᱮᱴ ᱠᱚ ᱦᱤᱡᱩᱜᱼᱟ, ᱚᱱᱟ ᱚᱵᱚᱥᱥᱚ ᱡᱚᱨᱩᱨᱤᱧ ᱵᱟᱲᱟᱭ ᱦᱚᱪᱚ ᱵᱮᱱᱟ᱾ ᱱᱮᱦᱚᱨ ᱛᱟᱦᱮᱱ ᱠᱟᱱᱟ, ᱚᱠᱚᱭ ᱠᱚ ᱪᱮᱱᱮᱞ ᱵᱟᱝ ᱯᱮ ᱥᱟᱵᱥᱠᱨᱟᱭᱤᱵ ᱟᱠᱟᱫᱼᱟ, ᱢᱮᱱᱠᱷᱟᱱ ᱥᱟᱵᱥᱠᱨᱟᱭᱤᱵ ᱠᱟᱜ ᱯᱮ᱾